ᱡᱟᱦᱟᱸ ᱞᱮᱠᱟ ᱟᱞᱮ ᱱᱚᱰᱮ ᱡᱟᱦᱟᱸ ᱥᱮᱸᱫᱽᱨᱟ ᱞᱮ ᱦᱮᱡ ᱞᱮᱱᱟ ᱥᱮ ᱡᱟᱦᱟᱸ ᱠᱷᱳᱡᱽ ᱛᱚᱞᱟᱥ ᱞᱮ ᱦᱮᱡ ᱞᱮᱱᱟ ᱤᱛᱤᱦᱟᱥ ᱨᱮᱭᱟᱝ ᱦᱩᱞ ᱵᱟᱠᱷᱨᱟ ᱛᱮ ᱟᱭᱢᱟ ᱠᱟᱛᱷᱟ ᱠᱚᱵᱚᱱ ᱟᱸᱡᱚᱢ ᱠᱮᱫᱟ ᱵᱚᱱ᱾ ᱚᱱᱟ ᱨᱮᱭᱟᱝ ᱡᱟᱦᱟᱸ ᱛᱤᱱᱟᱹᱜ ᱜᱮ ᱤᱛᱤᱦᱟᱥ ᱨᱮᱭᱟᱝ ᱠᱟᱛᱷᱟ ᱠᱚ ᱢᱮᱱᱟᱜᱼᱟ, ᱚᱱᱟ ᱥᱟᱶ ᱥᱟᱶᱛᱮ ᱚᱱᱟ ᱵᱚᱝᱥᱚ ᱨᱮᱭᱟᱝ ᱡᱟᱦᱟᱸ ᱛᱤᱱᱟᱹᱜ ᱜᱮ ᱠᱷᱳᱡᱽ ᱛᱚᱞᱟᱥ ᱠᱟᱛᱮᱫ ᱧᱟᱢ ᱟᱠᱟᱱᱟ ᱡᱟᱦᱟᱸ ᱛᱤᱱᱟᱹᱜ ᱤᱛᱤᱦᱟᱥ, ᱚᱱᱟ ᱠᱚᱨᱮ ᱞᱟᱹᱭ ᱥᱚᱫᱚᱨᱟᱫ ᱯᱮᱭᱟ᱾ ᱟᱨ ᱱᱚᱰᱮ ᱵᱟᱨᱭᱟ ᱠᱟᱛᱷᱟ ᱞᱟᱹᱭ ᱥᱟᱱᱟ ᱠᱟᱱᱟ, ᱚᱱᱟ ᱫᱚ ᱟᱹᱰᱤ ᱤᱢᱯᱚᱨᱴᱮᱱᱴ ᱠᱟᱛᱷᱟ ᱠᱟᱱᱟ᱾ ᱯᱳᱭᱞᱳ ᱠᱟᱛᱷᱟ ᱫᱚ ᱦᱩᱭᱩᱜ ᱠᱟᱱᱟ, ᱱᱚᱰᱮ ᱠᱷᱚᱱᱟᱜ ᱢᱟᱨᱥᱟᱞ ᱮᱠᱴ, ᱟᱵᱚᱣᱟᱜ ᱦᱩᱞ ᱮᱛᱚᱦᱚᱵ ᱞᱮᱱ ᱛᱟᱵᱚᱱᱟ ᱡᱩᱱ, ᱢᱟᱥ ᱜᱮᱫᱟᱨᱤᱝ ᱡᱟᱦᱟᱸ ᱵᱚᱱ ᱞᱟᱹᱭ ᱫᱟᱵᱚᱱ, ᱢᱟᱥ ᱜᱮᱫᱟᱨᱤᱝ ᱫᱚ ᱦᱩᱭ ᱞᱮᱱᱟ 30ᱥᱮ ᱡᱩᱱ, ᱮᱱᱦᱤᱞᱳᱜ ᱫᱚ ᱦᱩᱞ ᱮᱛᱚᱦᱚᱵ᱾ ᱦᱩᱞ ᱢᱟᱱᱮ ᱦᱩᱭᱩᱜ ᱠᱟᱱᱟ ᱵᱤᱫᱽᱨᱳᱦᱚ᱾ ᱱᱚᱣᱟ ᱵᱷᱟᱜᱮ ᱴᱷᱤᱠ ᱵᱚᱱ ᱵᱩᱡᱽ ᱫᱚᱦᱚᱭ ᱢᱟᱵᱚᱱ ᱥᱟᱱᱟᱢ ᱠᱚᱜᱮ, ᱱᱚᱣᱟ ᱵᱩᱡᱷᱟᱹᱣ ᱨᱮᱭᱟᱜ ᱢᱤᱫᱴᱮᱡ ᱠᱟᱛᱷᱟ ᱠᱟᱱ ᱛᱟᱵᱚᱱᱟ᱾ ᱛᱚ ᱮᱱᱦᱤᱞᱳᱜ ᱠᱷᱚᱱᱟᱜ ᱮᱛᱚᱦᱚᱵ ᱞᱮᱱ ᱛᱟᱵᱚᱱᱟ᱾ ᱟᱨ ᱢᱟᱨᱥᱟᱞ ᱞᱚ ᱱᱚᱣᱟ ᱞᱟᱹᱜᱩ ᱞᱮᱱ ᱛᱟᱵᱚᱱᱟ ᱱᱚᱵᱷᱮᱢᱵᱚᱨ ᱨᱮ᱾ 10 ᱱᱚᱵᱷᱮᱢᱵᱚᱨ᱾ 10 ᱱᱚᱵᱷᱮᱢᱵᱚᱨ ᱠᱷᱚᱱᱟᱜ ᱢᱟᱨᱥᱟᱞ ᱞᱚ ᱞᱟᱹᱜᱩ ᱞᱮᱱ ᱛᱟᱵᱚᱱᱟ᱾ ᱟᱫᱚ ᱱᱚᱰᱮ ᱢᱤᱫᱴᱮᱡ ᱞᱟᱹᱭ ᱛᱮᱱᱟᱜ ᱠᱟᱛᱷᱟ ᱠᱟᱱᱟ, ᱠᱤᱪᱷᱩ ᱠᱤᱪᱷᱩ ᱯᱚᱭᱮᱱᱴ ᱢᱮᱱᱟᱜᱼᱟ, ᱚᱱᱟᱧ ᱯᱚᱭᱮᱱᱴ ᱟᱣᱩᱴ ᱮᱫ ᱛᱟᱵᱚᱱᱟ᱾ ᱚᱱᱟ ᱫᱚ ᱦᱩᱭᱩᱜ ᱠᱟᱱᱟ, ᱱᱚᱜᱼᱚᱭ ᱡᱮ ᱥᱚᱢᱚᱭ ᱟᱵᱚᱣᱟᱜ ᱱᱤᱛᱚᱜ ᱪᱟᱸᱫᱚ ᱵᱚᱸᱜᱟ ᱡᱟᱦᱟᱸ ᱵᱚᱱ ᱦᱤᱥᱟᱹᱵ ᱫᱟᱵᱚᱱ, ᱪᱟᱸᱫᱚ ᱦᱤᱥᱟᱹᱵ ᱡᱟᱦᱟᱸ ᱵᱚᱸᱜᱟ ᱵᱚᱱ, ᱪᱟᱸᱫᱚ ᱵᱚᱸᱜᱟ ᱵᱚᱱ ᱞᱟᱹᱭᱟᱵᱚᱱ, ᱪᱟᱸᱫᱚ ᱦᱤᱥᱟᱹᱵ, ᱚᱱᱟ ᱦᱤᱥᱟᱹᱵ ᱛᱮ ᱵᱟᱨᱭᱟ ᱯᱮᱭᱟ ᱡᱤᱱᱤᱥ ᱞᱟᱹᱞᱟᱹᱭ ᱥᱟᱱᱟ ᱠᱟᱱᱟ᱾ ᱢᱤᱫᱴᱮᱡ ᱫᱚ ᱦᱩᱭᱩᱜ ᱠᱟᱱᱟ ᱥᱚᱨᱦᱟᱭ ᱵᱟᱠᱷᱨᱟ᱾ ᱪᱮᱫ ᱞᱮᱠᱟ ᱥᱚᱨᱦᱟᱭ ᱵᱟᱠᱷᱨᱟ? ᱱᱤᱛᱚᱜ ᱡᱟᱦᱟᱸ ᱦᱩᱞ ᱨᱮᱭᱟᱜ ᱠᱟᱛᱷᱟ ᱠᱚᱵᱚᱱ ᱟᱸᱡᱚᱢ ᱠᱮᱫᱟ ᱵᱚᱱ, ᱟᱨ ᱪᱮᱫ ᱴᱟᱭᱤᱢ ᱯᱤᱨᱤᱭᱳᱰ ᱛᱟᱦᱮᱸ ᱠᱟᱱᱟ, ᱚᱱᱟ ᱦᱤᱥᱟᱹᱵ ᱛᱮ ᱟᱵᱚ ᱵᱚᱱ ᱵᱩᱡᱽ ᱫᱟᱲᱮᱭᱟᱜ ᱠᱟᱱᱟ, ᱡᱟᱦᱟᱸ ᱫᱚ ᱦᱟᱸᱜ ᱵᱚᱱ ᱢᱮᱛᱟᱜ ᱠᱟᱱᱟ ᱵᱚᱱ ᱥᱚᱨᱦᱟᱭ ᱵᱚᱸᱜᱟ᱾ ᱥᱚᱨᱦᱟᱭ ᱵᱚᱸᱜᱟ ᱫᱚ ᱥᱟᱫᱷᱟᱨᱚᱱᱚᱛᱚ ᱚᱠᱴᱳᱵᱚᱨ, ᱱᱚᱵᱷᱮᱢᱵᱚᱨ, ᱯᱨᱟᱭ ᱮᱱ ᱤᱱᱠᱟᱹᱱ ᱥᱚᱢᱚᱭ ᱜᱮ ᱦᱩᱭᱩᱜᱼᱟ, ᱦᱳᱭ ᱥᱮ, ᱤᱝᱨᱮᱡᱤ ᱫᱚ᱾ ᱟᱫᱚ ᱱᱚᱜᱼᱚᱭ ᱡᱮ ᱥᱚᱢᱚᱭ, ᱚᱱᱟ ᱥᱚᱢᱚᱭ ᱫᱚ ᱟᱵᱚᱣᱟᱜ ᱱᱚᱰᱮ ᱦᱩᱞ ᱪᱟᱞᱟᱜ ᱠᱟᱱᱟ, ᱟᱨ ᱥᱟᱶ ᱥᱟᱶᱛᱮ ᱯᱚᱨᱮᱛᱮ ᱢᱟᱨᱥᱟᱞ ᱮᱠᱴ ᱞᱟᱹᱜᱩᱭᱮᱱᱟ᱾ ᱛᱚ ᱱᱚᱣᱟ ᱠᱷᱟᱹᱛᱤᱨ ᱛᱮ ᱱᱚᱛᱮ ᱥᱚᱨᱦᱟᱭ ᱵᱟᱝ ᱦᱩᱭ ᱫᱟᱲᱮᱭᱟᱫᱟ᱾ ᱛᱚ ᱚᱱᱟ ᱠᱷᱟᱹᱛᱤᱨ ᱛᱮᱜᱮ ᱡᱟᱦᱟᱸ ᱤᱛᱤᱦᱟᱥᱮ ᱞᱟᱹᱭᱫᱟᱭ, ᱥᱚᱨᱦᱟᱭ ᱦᱩᱭᱮᱱ ᱛᱟᱵᱚᱱᱟ ᱦᱟᱱᱛᱮ ᱫᱚ ᱦᱟᱸᱜ ᱯᱩᱥ ᱵᱚᱸᱜᱟ ᱨᱮ, ᱡᱟᱦᱟᱸ ᱵᱟᱝᱞᱟ ᱡᱟᱱᱩᱣᱟᱨᱤ ᱮᱱᱰ ᱡᱟᱦᱟᱸ ᱵᱚᱱ ᱢᱮᱛᱟᱜ ᱠᱟᱱᱟ ᱵᱚᱱ, ᱡᱟᱱᱩᱣᱟᱨᱤ ᱮᱱᱰ ᱨᱮ᱾ ᱟᱫᱚ ᱱᱚᱣᱟ ᱢᱤᱫᱴᱮᱡ ᱯᱚᱭᱮᱱᱴ ᱤᱧ ᱞᱟᱹᱭ ᱠᱮᱫ ᱛᱟᱵᱚᱱᱟ᱾ ᱟᱨᱚ ᱱᱚᱣᱟ ᱠᱷᱚᱱᱟᱜ ᱦᱚᱸ ᱢᱤᱫᱴᱮᱡ ᱢᱟᱨᱟᱝ ᱯᱚᱭᱮᱱᱴ ᱨᱮᱭᱟᱜ ᱠᱟᱛᱷᱟᱧ ᱞᱟᱹᱭᱫᱟ᱾ ᱱᱤᱛᱚᱜ ᱟᱭᱢᱟ ᱡᱟᱭᱜᱟ ᱨᱮ ᱟᱵᱚ ᱦᱩᱞ ᱫᱤᱵᱚᱥ ᱦᱤᱞᱳᱜ ᱦᱩᱞ ᱵᱟᱝ ᱢᱟᱱᱟᱣ ᱨᱮᱭᱟᱜ ᱠᱟᱛᱷᱟ ᱵᱚᱱ ᱞᱟᱹᱭ ᱫᱟᱵᱚᱱ᱾ ᱚᱱᱟ ᱫᱚ ᱪᱮᱫ ᱞᱮᱠᱟ ᱦᱟᱸᱜ ᱰᱟᱭᱨᱮᱠᱴ ᱫᱚ ᱵᱟᱵᱚᱱ ᱞᱟᱹᱭ ᱫᱟᱵᱚᱱ, ᱢᱮᱱᱠᱷᱟᱱ ᱤᱱᱰᱟᱭᱨᱮᱠᱴ ᱵᱚᱱ ᱞᱟᱹᱭ ᱫᱟᱵᱚᱱ᱾ ᱤᱱᱰᱟᱭᱨᱮᱠᱴ ᱫᱚ ᱪᱮᱫ ᱞᱮᱠᱟ? ᱟᱭᱢᱟ ᱡᱟᱭᱜᱟ ᱨᱮ ᱱᱚᱜᱼᱚᱭ ᱯᱨᱳᱜᱨᱟᱢ ᱥᱮᱴᱟᱯ ᱦᱮᱱ ᱛᱮᱱ ᱟᱹᱰᱤ ᱠᱤᱪᱷᱩ ᱨᱮᱱᱟᱜ ᱠᱟᱛᱷᱟ ᱦᱩᱭᱩᱜ ᱠᱟᱱᱟ᱾ ᱦᱮᱸ, ᱥᱟᱹᱨᱤᱜᱮ ᱯᱨᱳᱜᱨᱟᱢ ᱚᱱᱠᱟᱱᱟᱜ ᱵᱟᱹᱲᱤᱡ ᱯᱨᱳᱜᱨᱟᱢ ᱫᱚ ᱦᱩᱭ ᱞᱟᱹᱠᱛᱤ ᱵᱟᱝ ᱠᱟᱱᱟ, ᱚᱱᱟ ᱞᱟᱹᱜᱤᱫ ᱫᱚ ᱱᱤᱛᱚᱜ ᱫᱚ ᱵᱤᱨᱳᱫᱷ ᱩᱪᱤᱛ ᱠᱟᱱᱟ᱾ ᱢᱮᱱᱠᱷᱟᱱ ᱟᱵᱚ ᱫᱚᱵᱚᱱ ᱞᱟᱹᱭᱟᱵᱚᱱ, ᱮᱱ ᱦᱤᱞᱳᱜ ᱜᱮ ᱯᱨᱳᱜᱨᱟᱢ ᱦᱩᱭ ᱩᱪᱤᱛ ᱠᱟᱱᱟ᱾ ᱡᱩᱫᱤ ᱮᱱ ᱦᱤᱞᱳᱜ ᱯᱨᱳᱜᱨᱟᱢ ᱵᱟᱝ ᱦᱩᱭᱩᱜ ᱠᱟᱱᱟ, ᱛᱟᱦᱚᱞᱮ ᱠᱷᱟᱡ ᱫᱚ ᱪᱤᱠᱟᱹᱜ ᱠᱟᱱᱟ ᱥᱮ, ᱟᱵᱚᱣᱟᱜ ᱤᱛᱤᱦᱟᱥ ᱟᱫᱚᱜ ᱠᱟᱱᱟ᱾ ᱟᱭᱢᱟ ᱡᱟᱭᱜᱟ ᱨᱮᱵᱚᱱ ᱧᱮᱞ ᱫᱟᱵᱚᱱ, ᱠᱷᱟᱥ ᱠᱟᱨᱛᱮ ᱯᱚᱥᱪᱤᱢ ᱵᱟᱝᱞᱟ ᱨᱮᱵᱚᱱ ᱧᱮᱞ ᱫᱟᱵᱚᱱ, ᱡᱟᱦᱟᱸ ᱱᱮᱥ 30ᱥᱮ ᱡᱩᱱ ᱦᱤᱞᱳᱜ ᱫᱚ ᱦᱩᱞ ᱢᱟᱦᱟ ᱢᱟᱱᱟᱣᱮᱫ ᱜᱮᱭᱟ ᱠᱚ, ᱢᱟᱱᱟᱣ ᱥᱩᱫᱷᱩ ᱜᱮ, ᱢᱮᱱᱠᱷᱟᱱ ᱚᱱᱟ ᱫᱚ ᱛᱟᱦᱮᱱ ᱠᱟᱱᱟ ᱢᱚᱪᱟᱨᱮ ᱟᱸᱡᱚᱢ ᱥᱟᱹᱨᱤ ᱞᱮᱠᱟ, ᱥᱮ ᱛᱤᱱᱟᱹᱜ ᱦᱚᱲ ᱠᱚ ᱡᱟᱣᱨᱟᱜ ᱠᱟᱱᱟ ᱵᱟᱵᱚᱱ ᱵᱟᱲᱟᱭᱟ᱾ ᱚᱱᱟ ᱦᱩᱞ ᱫᱚ ᱟᱵᱟᱨ 1 ᱛᱟᱹᱨᱤᱠᱷ, 2 ᱛᱟᱹᱨᱤᱠᱷ, ᱮᱢᱚᱱ ᱦᱚᱸ ᱠᱷᱚᱵᱚᱨ ᱟᱸᱡᱚᱢ ᱟᱠᱟᱱᱟ, ᱟᱨ ᱴᱚᱴᱷᱟ ᱠᱚᱦᱚᱸ ᱵᱟᱲᱟᱭ ᱢᱮᱱᱟᱜᱼᱟ, ᱡᱟᱦᱟᱸ 22 ᱡᱩᱞᱟᱭ, 22 ᱡᱩᱞᱟᱭ ᱨᱮᱦᱚᱸ ᱢᱤᱫ ᱡᱟᱭᱜᱟ ᱨᱮ ᱯᱨᱳᱜᱨᱟᱢ ᱢᱮᱱᱟᱜᱼᱟ᱾ ᱟᱫᱚ ᱯᱨᱳᱜᱨᱟᱢ ᱨᱮᱭᱟᱜ ᱠᱟᱛᱷᱟ ᱫᱚ ᱱᱚᱣᱟ ᱦᱚᱛᱮᱡ ᱛᱮᱵᱚᱱ ᱩল্লেᱠᱷ ᱫᱟᱵᱚᱱ, ᱡᱩᱫᱤ ᱦᱩᱞ ᱱᱤᱭᱮ ᱵᱚᱱ ᱯᱨᱳᱜᱨᱟᱢ ᱫᱟᱵᱚᱱ, ᱥᱟᱱᱟᱢ ᱠᱚ ᱴᱷᱮᱡ ᱜᱮ ᱢᱤᱫᱴᱮᱡ ᱱᱮᱦᱚᱨ ᱛᱟᱦᱮᱱ ᱠᱟᱱᱟ, ᱛᱚ ᱦᱩᱞ ᱫᱤᱵᱚᱥ ᱦᱤᱞᱳᱜ ᱜᱮᱵᱚᱱ ᱠᱚᱨᱟᱣ ᱢᱟᱵᱚᱱ ᱡᱟᱦᱟᱱᱟᱜ ᱯᱨᱳᱜᱨᱟᱢ, ᱮᱸᱰᱮ ᱠᱷᱟᱡ ᱫᱚ ᱤᱛᱤᱦᱟᱥ ᱵᱟᱧᱪᱟᱣ ᱛᱟᱦᱮᱱ ᱛᱟᱵᱚᱱᱟ᱾ ᱜᱟᱯᱟ ᱫᱤᱱ ᱦᱤᱞᱳᱜ ᱟᱵᱚᱨᱮᱱ ᱜᱤᱫᱽᱨᱟᱹ ᱠᱚ ᱩᱱᱠᱩ ᱪᱮᱫ ᱠᱚ ᱵᱩᱡᱽ ᱧᱟᱢᱟ ᱠᱚ? ᱚᱱᱟ ᱠᱚ ᱵᱩᱡᱽ ᱧᱟᱢᱟ ᱠᱚ ᱡᱮ ᱛᱤᱦᱤᱧ ᱜᱮ, ᱢᱟᱱᱮ ᱡᱮ ᱦᱤᱞᱳᱜ ᱦᱟᱸᱜ ᱯᱨᱳᱜᱨᱟᱢ ᱵᱚᱱ ᱠᱚᱨᱟᱣ ᱫᱟᱵᱚᱱ, ᱮᱱ ᱦᱤᱞᱳᱜ ᱡᱚᱢᱟᱭᱮᱛ ᱦᱩᱭᱩᱜ ᱠᱟᱱᱟ, ᱮᱱ ᱦᱤᱞᱳᱜ ᱩᱱᱠᱩ ᱫᱚᱠᱚ ᱦᱩᱫᱤᱥ ᱫᱟᱠᱚ ᱵᱟᱝᱢᱟ ᱟᱞᱮᱭᱟᱜ ᱦᱩᱞ ᱠᱟᱱᱟ᱾ ᱟᱫᱚ ᱥᱟᱹᱨᱤᱜᱮ ᱟᱯᱮ ᱜᱮ ᱫᱤᱥᱟᱹᱭ ᱛᱟᱵᱚᱱ ᱯᱮᱥᱮ, 1 ᱡᱩᱞᱟᱭ, 22 ᱡᱩᱞᱟᱭ ᱥᱮ ᱯᱩᱨᱟᱹ ᱡᱩᱞᱟᱭ ᱜᱮ ᱠᱤ ᱟᱵᱚᱣᱟᱜ ᱦᱩᱞ ᱫᱤᱵᱚᱥ ᱠᱟᱱᱟ? ᱱᱚᱣᱟ ᱠᱟᱹᱴᱤᱡ ᱪᱩᱞᱩᱝ ᱩᱭᱦᱟᱹᱨ ᱵᱷᱟᱵᱽᱱᱟᱭ ᱛᱟᱵᱚᱱ, ᱡᱚᱛᱚ ᱦᱚᱲ ᱛᱮᱯᱮ ᱩᱭᱦᱟᱹᱨᱟᱯᱮ, ᱱᱚᱣᱟ ᱥᱟᱹᱨᱤᱜ ᱠᱟᱱᱟ ᱥᱮ ᱵᱟᱝ ᱥᱟᱹᱨᱤᱜ ᱠᱟᱱᱟ᱾ ᱟᱨ ᱩᱭᱦᱟᱹᱨ ᱛᱟᱵᱚᱱ ᱯᱮ, ᱤᱛᱤᱦᱟᱥ ᱵᱟᱧᱪᱟᱣ ᱞᱟᱹᱠᱛᱤ ᱠᱟᱱᱟ᱾ ᱤᱧ ᱮᱠᱞᱟ ᱛᱮᱦᱚᱸ ᱵᱟᱹᱧ ᱵᱟᱧᱪᱟᱣ ᱫᱟᱲᱮᱭᱟᱜᱼᱟ, ᱟᱞᱮ ᱮᱠᱞᱟ ᱛᱮᱦᱚᱸ ᱵᱟᱞᱮ ᱵᱟᱧᱪᱟᱣ ᱫᱟᱲᱮᱭᱟᱜᱼᱟ᱾ ᱥᱟᱱᱟᱢ ᱠᱚ ᱟᱛᱮᱫ ᱢᱮᱥᱟ ᱠᱟᱛᱮᱫ ᱱᱚᱣᱟ ᱤᱛᱤᱦᱟᱥ ᱡᱟᱦᱟᱸ ᱠᱟᱱᱟ, ᱵᱟᱰᱟᱭ ᱨᱮᱭᱟᱜ ᱵᱚᱱ ᱪᱮᱥᱴᱟᱭᱟ᱾ ᱟᱵᱚᱣᱟᱜ ᱢᱤᱫᱴᱮᱡ ᱟᱹᱰᱤ ᱢᱟᱨᱟᱝ ᱯᱨᱚᱵᱞᱮᱢ ᱠᱟᱱᱟ᱾ ᱚᱱᱟ ᱯᱨᱚᱵᱞᱮᱢ ᱫᱚ ᱦᱟᱸᱜ ᱪᱮᱫ ᱞᱮᱠᱟ, ᱞᱟᱹᱭᱛᱮ ᱵᱟᱫᱽᱫᱷᱚᱜ ᱠᱟᱱ ᱛᱟᱵᱚᱱᱟᱹᱧ᱾ ᱟᱸᱡᱚᱢ ᱠᱟᱛᱷᱟ, ᱡᱟᱦᱟᱸ ᱫᱚ ᱵᱤᱱᱛᱤ ᱵᱟᱠᱷᱮᱲ ᱠᱟᱛᱷᱟ ᱵᱚᱱ ᱞᱟᱹᱭ ᱫᱟᱵᱚᱱ, ᱵᱤᱱᱛᱤ ᱵᱟᱠᱷᱮᱲ ᱫᱚ ᱞᱟᱦᱟ ᱛᱮᱫᱚ ᱛᱟᱦᱮᱸ ᱠᱟᱱᱟ ᱡᱚᱛᱷᱟᱛ ᱵᱤᱱᱛᱤ ᱵᱟᱠᱷᱮᱲ, ᱢᱮᱱᱠᱷᱟᱱ ᱱᱤᱛᱚᱜ ᱫᱚ ᱪᱮᱫ ᱞᱮᱠᱟ ᱵᱤᱱᱛᱤ ᱵᱟᱠᱷᱮᱲ ᱦᱩᱭᱩᱜ ᱠᱟᱱᱟ? ᱵᱚᱞ ᱯᱩᱨᱵᱚᱠ, ᱡᱳᱨ ᱯᱩᱨᱵᱚᱠ ᱵᱤᱱᱛᱤ ᱵᱟᱠᱷᱮᱲ᱾ ᱤᱧ ᱞᱟᱹᱭ ᱜᱚᱫ ᱠᱟᱹᱫᱟᱹᱧ ᱱᱚᱰᱮ ᱠᱷᱚᱱᱟᱜ ᱢᱮᱱᱛᱮ, ᱢᱟᱭᱟ ᱚᱸᱰᱮ ᱵᱚᱱᱫᱚ ᱜᱚᱫ ᱠᱟᱜ ᱯᱮ, ᱵᱚᱱᱫᱚ᱾ ᱟᱫᱚ ᱵᱚᱱᱫᱚ ᱫᱚ ᱪᱮᱫ ᱞᱟᱹᱜᱤᱫ? ᱚᱱᱟ ᱨᱮᱭᱟᱜ ᱵᱮᱠᱠᱷᱟ ᱵᱟᱹᱱᱩᱜ ᱛᱟᱵᱚᱱᱟ᱾ ᱱᱚᱜᱼᱚ ᱱᱚᱝᱠᱟᱱᱟᱜ ᱠᱟᱛᱷᱟ ᱠᱟᱱᱟ᱾ ᱟᱫᱚ ᱱᱚᱣᱟ ᱫᱚ ᱨᱟᱹᱜᱤ ᱨᱚᱥ ᱨᱮᱭᱟᱜ ᱠᱟᱛᱷᱟ ᱫᱚ ᱵᱟᱝ ᱠᱟᱱᱟ, ᱤᱛᱤᱦᱟᱥ ᱵᱟᱧᱪᱟᱣ ᱨᱮᱭᱟᱜ ᱠᱟᱛᱷᱟ ᱠᱟᱱᱟ᱾ ᱥᱟᱱᱟᱢ ᱦᱚᱲ ᱴᱷᱮᱡ ᱛᱤᱦᱤᱧ ᱫᱤᱱ, ᱛᱤᱦᱤᱧ ᱱᱚᱝᱠᱟ ᱞᱮᱠᱟᱱ ᱫᱤᱱ ᱨᱮ ᱱᱮᱦᱚᱨᱚᱜ ᱦᱩᱭᱩᱜ ᱠᱟᱱᱟ, ᱱᱚᱜᱼᱚᱭ ᱵᱷᱚᱜᱽᱱᱟᱰᱤ ᱟᱛᱳ ᱨᱮ, ᱱᱚᱰᱮᱱᱟᱜ ᱵᱷᱤᱴᱟᱹ ᱢᱟᱹᱴᱤ ᱨᱮ ᱛᱤᱸᱜᱩ ᱠᱟᱛᱮ ᱱᱮᱦᱚᱨᱚᱜ ᱦᱩᱭᱩᱜ ᱠᱟᱱᱟ ᱫᱮᱥ ᱫᱤᱥᱚᱢ ᱨᱮᱱ ᱥᱟᱱᱟᱢ ᱦᱚᱲ ᱠᱚ ᱴᱷᱮᱡ, 30ᱥᱮ ᱡᱩᱱ ᱜᱮ ᱯᱨᱳᱜᱨᱟᱢ ᱫᱚᱵᱚᱱ ᱠᱚᱨᱟᱣ ᱢᱟᱵᱚᱱ᱾ ᱪᱮᱫᱟᱜ ᱥᱮ 30ᱥᱮ ᱡᱩᱱ ᱟᱵᱚ ᱵᱟᱧᱪᱟᱣ ᱦᱩᱭᱩᱜ ᱛᱟᱵᱚᱱᱟ᱾ ᱫᱷᱤᱨᱮ ᱫᱷᱤᱨᱮ ᱛᱮ ᱱᱚᱜᱼᱚᱭ ᱡᱮ 30ᱥᱮ ᱡᱩᱱ ᱦᱤᱞᱳᱜ ᱵᱟᱵᱚᱱ ᱥᱟᱹᱦᱤ ᱡᱩᱦᱤ ᱞᱟᱹᱜᱤᱫᱚᱜ ᱠᱟᱱᱟ ᱵᱚᱱ, ᱟᱵᱚ ᱵᱚᱱ ᱵᱟᱲᱟᱭᱟᱵᱚᱱ ᱯᱨᱳᱜᱨᱟᱢ ᱛᱷᱨᱩ ᱛᱮᱜᱮ ᱟᱵᱚᱨᱮᱱ ᱦᱚᱲ ᱠᱚᱫᱚ ᱠᱚ ᱦᱮᱡ ᱥᱮᱴᱮᱨᱚᱜᱼᱟ ᱠᱚ, ᱥᱮ ᱟᱵᱚᱣᱟᱜ ᱥᱚᱱᱫᱮᱥ ᱵᱚᱱ ᱤᱫᱤ ᱥᱮᱴᱮᱨ ᱫᱟᱲᱮᱭᱟᱜᱼᱟ᱾ ᱟᱨ ᱱᱚᱣᱟ ᱡᱟᱦᱟᱸ ᱦᱩᱞ ᱛᱟᱦᱮᱸ ᱠᱟᱱᱟ, ᱱᱚᱰᱮ ᱱᱩᱭ ᱟᱵᱚᱨᱮᱱ, ᱤᱧ ᱨᱮᱱ ᱫᱚ ᱢᱟᱢᱟ ᱦᱚᱲ ᱦᱩᱭᱩᱜ ᱠᱟᱱᱟᱭ ᱦᱟᱸᱜ, ᱩᱱᱤ ᱦᱚᱸ ᱠᱤᱪᱷᱩ ᱫᱤᱱ ᱞᱟᱦᱟ, ᱵᱟᱝ ᱢᱟᱢᱟ, ᱱᱚᱝᱠᱟ ᱱᱚᱣᱟ ᱯᱨᱟᱭ ᱠᱚᱭᱮᱠ ᱵᱚᱪᱷᱚᱨ ᱞᱟᱦᱟ ᱫᱚ ᱯᱟᱞᱮᱫ ᱫᱚ ᱱᱚᱝᱠᱟ ᱞᱮᱠᱟ ᱦᱩᱞ ᱫᱚ ᱦᱚᱲ ᱴᱷᱮᱱ ᱵᱟᱝ ᱯᱟᱥᱱᱟᱣ ᱟᱠᱟᱱ ᱛᱟᱦᱮᱸᱫ ᱯᱚᱨᱮ ᱛᱮᱦᱚᱸ᱾ ᱟᱫᱚ ᱱᱚᱜᱼᱚᱭ ᱡᱮ ᱦᱩᱞ ᱪᱤᱠᱟᱹᱛᱮ ᱯᱟᱥᱱᱟᱜ ᱠᱟᱱᱟ? ᱟᱵᱚ ᱵᱚᱱ ᱯᱟᱥᱱᱟᱣ ᱮᱫᱟᱵᱚᱱ, ᱯᱨᱳᱜᱨᱟᱢ ᱛᱷᱨᱩ ᱫᱤᱭᱮ ᱯᱟᱥᱱᱟᱜ ᱠᱟᱱᱟ᱾ ᱦᱮᱸ, ᱟᱨᱚ ᱱᱮᱦᱚᱨ ᱠᱟᱱᱟ, ᱦᱩᱞ ᱢᱟᱦᱟ ᱦᱤᱞᱳᱜ ᱮᱠᱫᱚᱢ ᱚᱱᱠᱟᱱᱟᱜ ᱫᱮᱥ ᱵᱷᱚᱠᱛᱤ ᱡᱟᱦᱟᱸ ᱵᱚᱱ ᱢᱮᱛᱟᱜ ᱠᱟᱱᱟ ᱵᱚᱱ, ᱥᱮ ᱟᱵᱚᱣᱟᱜ ᱦᱩᱞ ᱥᱮᱨᱮᱧ ᱠᱚᱵᱚᱱ ᱞᱟᱹᱭ ᱫᱟᱵᱚᱱ, ᱚᱱᱟ ᱠᱚᱫᱚ ᱥᱟᱱᱟᱢ ᱦᱚᱲ ᱜᱮ, ᱤᱵᱷᱮᱱ ᱱᱩᱠᱩ ᱚᱨᱜᱟᱱᱟᱭᱡᱟᱨ ᱴᱷᱮᱡ ᱦᱚᱸ ᱱᱮᱦᱚᱨ ᱛᱟᱦᱮᱱ ᱠᱟᱱᱟ, ᱡᱟᱦᱟᱸᱭ ᱵᱚᱱ ᱯᱨᱳᱜᱨᱟᱢ ᱫᱟᱵᱚᱱ ᱩᱱᱠᱩ ᱠᱚᱴᱷᱮᱡ ᱦᱚᱸ ᱱᱮᱦᱚᱨ ᱛᱟᱦᱮᱱ ᱠᱟᱱᱟ, ᱵᱮᱥᱤ ᱵᱟᱝ ᱨᱮᱦᱚᱸ ᱡᱚᱦᱟᱨ ᱟᱛᱮᱫ ᱱᱮᱦᱚᱨ ᱟᱯᱮ ᱠᱚᱴᱷᱮᱡ, ᱢᱤᱫᱴᱮᱡ ᱫᱚ ᱦᱩᱞ ᱥᱮᱨᱮᱧ ᱥᱮᱨᱮᱧ ᱛᱟᱵᱚᱱ ᱯᱮ᱾ ᱟᱨ ᱮᱱᱦᱤᱞᱳᱜ ᱢᱚᱡᱽ ᱛᱮ ᱟᱵᱚᱣᱟᱜ ᱚᱱᱟ ᱫᱤᱱ ᱫᱤᱥᱟᱹ ᱠᱟᱛᱮᱫ, ᱡᱟᱦᱟᱸ ᱦᱩᱞ ᱢᱟᱱᱮ ᱵᱤᱫᱽᱨᱳᱦᱚ ᱫᱤᱱ ᱫᱤᱥᱟᱹ ᱠᱟᱛᱮᱫ, ᱱᱟᱣᱟ ᱛᱮ ᱟᱵᱚᱣᱟᱜ ᱦᱚᱲᱢᱚ ᱨᱮ ᱱᱟᱣᱟ ᱠᱤᱪᱷᱩ ᱠᱚᱨᱟᱣ ᱨᱮᱭᱟᱝ ᱢᱤᱫᱴᱮᱡ ᱫᱤᱞ ᱫᱟᱲᱮ ᱵᱚᱱ ᱟᱹᱜᱩᱭ ᱢᱟᱵᱚᱱ ᱟᱨ ᱵᱚᱱ ᱞᱟᱦᱟᱜ ᱢᱟᱵᱚᱱ᱾ ᱡᱮᱢᱚᱱ ᱚᱞᱚᱜ ᱯᱟᱲᱦᱟᱜ ᱨᱮᱭᱟᱝ ᱠᱟᱛᱷᱟ ᱦᱩᱭᱩᱜ ᱠᱟᱱᱟ, ᱟᱨ ᱢᱤᱫᱴᱮᱡ ᱫᱤᱞ ᱫᱟᱲᱮ ᱟᱹᱜᱩ ᱨᱮᱭᱟᱝ ᱠᱟᱛᱷᱟᱧ ᱞᱟᱹᱭᱫᱟ, ᱦᱤᱝᱥᱟᱹ ᱫᱚᱵᱚᱱ ᱥᱟᱺᱜᱤᱧ ᱢᱟᱵᱚᱱ᱾ ᱦᱤᱝᱥᱟᱹ ᱦᱤᱥᱟᱹᱞᱤᱭᱟᱹ ᱡᱟᱦᱟᱸ ᱵᱚᱱ ᱞᱟᱹᱭ ᱫᱟᱵᱚᱱ, ᱱᱚᱜᱼᱚ ᱱᱚᱣᱟ ᱡᱤᱱᱤᱥ ᱟᱵᱚ ᱢᱚᱫᱽᱫᱷᱮ ᱨᱮ ᱫᱚᱢᱮ ᱦᱮᱡ ᱟᱠᱟᱱᱟ᱾ ᱦᱮᱸ, ᱛᱚ ᱱᱚᱣᱟ ᱨᱮᱭᱟᱝ ᱦᱚᱸ ᱢᱤᱫᱴᱮᱡ ᱦᱩᱞ ᱨᱮᱭᱟᱝ ᱠᱟᱛᱷᱟᱧ ᱞᱟᱹᱭᱮᱫ ᱛᱟᱵᱚᱱᱟ, ᱡᱮ ᱦᱤᱝᱥᱟᱹ ᱦᱤᱥᱟᱹᱞᱤᱭᱟᱹ ᱠᱟᱛᱷᱟ, ᱡᱮ ᱱᱚᱣᱟ ᱴᱚᱴᱷᱟ ᱨᱮᱱ ᱦᱟᱱᱟ ᱴᱚᱴᱷᱟ ᱨᱮᱱ, ᱱᱚᱣᱟ ᱦᱤᱥᱟᱹᱞᱤᱭᱟᱹ ᱡᱤᱱᱤᱥ ᱫᱚ ᱟᱞᱚᱵᱚᱱ ᱟᱹᱜᱩᱭ ᱢᱟ᱾ ᱱᱚᱣᱟ ᱞᱟᱹᱜᱤᱫ ᱦᱚᱸ ᱢᱤᱫᱴᱮᱡ ᱦᱩᱞ ᱵᱚᱱ ᱟᱹᱜᱩᱭ ᱢᱟᱵᱚᱱ ᱢᱚᱱᱮ ᱨᱮ, ᱟᱨ ᱢᱚᱡᱽ ᱛᱮ ᱱᱟᱭ ᱛᱮ ᱱᱟᱯᱟᱭ ᱛᱮ ᱵᱚᱱ ᱛᱟᱦᱮᱱ ᱢᱟᱵᱚᱱ᱾ ᱚᱱᱟ ᱠᱷᱟᱹᱛᱤᱨ ᱛᱮᱜᱮ ᱱᱚᱜᱼᱚᱭ ᱱᱚᱰᱮ ᱵᱚᱱ ᱛᱟᱭᱚᱢ ᱨᱮᱵᱚᱱ ᱧᱮᱞ ᱧᱟᱢᱮᱫ ᱠᱤᱱᱟ, ᱱᱩᱠᱤᱱ ᱥᱩᱫᱷᱩ ᱫᱚ ᱵᱟᱝ, ᱟᱨᱚ ᱟᱭᱢᱟ, ᱟᱨ ᱟᱭᱢᱟ ᱠᱚᱣᱟᱜ ᱫᱚ ᱧᱩᱛᱩᱢ ᱦᱚᱸ ᱵᱟᱝ ᱞᱟᱹᱭ ᱥᱚᱢᱵᱷᱚᱵ ᱠᱟᱱᱟ, ᱟᱨ ᱟᱭᱢᱟ ᱠᱚᱣᱟᱜ ᱧᱩᱛᱩᱢ ᱦᱚᱸ ᱵᱟᱲᱟᱭ ᱵᱟᱹᱱᱩᱜᱼᱟ᱾ ᱩᱱᱟᱹᱜ ᱩᱱᱟᱹᱜ ᱦᱚᱲ ᱩᱱ ᱥᱚᱢᱚᱭ ᱠᱚ ᱟᱵᱚᱨᱮᱱ ᱠᱚ ᱥᱟᱹᱦᱤᱫ ᱠᱟᱱᱟ ᱵᱚᱱ ᱞᱟᱹᱭ ᱫᱟᱲᱮᱭᱟᱜᱼᱟ᱾ ᱛᱚ ᱩᱱᱠᱩ ᱫᱚ ᱮᱢᱱᱤ ᱫᱚ ᱵᱟᱝ ᱠᱚ ᱥᱟᱹᱦᱤᱫ ᱠᱟᱱᱟ, ᱟᱵᱚ ᱵᱟᱧᱪᱟᱣ ᱞᱟᱹᱜᱤᱫ ᱠᱚ ᱥᱟᱹᱦᱤᱫ ᱞᱮᱱᱟ ᱠᱚ᱾ ᱟᱨ ᱥᱟᱹᱦᱤᱫ ᱠᱟᱛᱮ ᱡᱩᱫᱤ ᱟᱵᱚ ᱛᱤᱦᱤᱧ ᱟᱵᱚ ᱱᱤᱡᱮᱛᱮ ᱵᱟᱧᱪᱟᱜ ᱨᱮᱭᱟᱝ ᱵᱟᱵᱚᱱ ᱠᱩᱨᱩᱢᱩᱴᱩᱭᱟ, ᱚᱠᱚᱭ ᱵᱟᱧᱪᱟᱣ ᱵᱚᱱᱟ? ᱩᱱᱠᱤᱱ ᱦᱚᱸᱛᱚ ᱟᱵᱚᱨᱮᱱ ᱜᱮᱠᱤᱱ ᱛᱟᱦᱮᱸ ᱠᱟᱱᱟ, ᱮᱴᱟᱜ ᱦᱚᱲ ᱨᱮᱱ ᱫᱚ ᱵᱟᱝ᱾ ᱟᱵᱚ ᱥᱟᱱᱛᱟᱲ ᱦᱚᱲ ᱠᱤᱱ ᱛᱟᱦᱮᱸ ᱠᱟᱱᱟ᱾ ᱥᱩᱫᱷᱩ ᱥᱟᱱᱛᱟᱲ ᱦᱚᱲ ᱫᱚ ᱵᱟᱝ, ᱱᱤᱛᱚᱜ ᱫᱚ ᱯᱷᱩᱨᱜᱟᱹᱞ ᱵᱷᱟᱨᱚᱛ ᱵᱚᱱ ᱞᱟᱹᱭ ᱫᱟᱵᱚᱱ, ᱱᱚᱣᱟ ᱯᱷᱩᱨᱜᱟᱹᱞ ᱵᱷᱟᱨᱚᱛ ᱨᱮᱱ, ᱩᱱ ᱥᱚᱢᱚᱭ ᱫᱚ ᱯᱷᱩᱨᱜᱟᱹᱞ ᱵᱟᱝ ᱛᱟᱦᱮᱸ ᱠᱟᱱᱟ, ᱟᱵᱚ ᱱᱚᱰᱮ ᱨᱮᱱ ᱜᱮᱠᱤᱱ ᱛᱟᱦᱮᱸ ᱠᱟᱱᱟ ᱠᱤᱱ᱾ ᱛᱟᱦᱚᱞᱮ ᱚᱠᱚᱭᱮ ᱩᱭᱦᱟᱹᱨᱟᱭ? ᱟᱢᱟᱜ ᱥᱚᱝᱥᱟᱨ, ᱟᱢᱟᱜ ᱚᱲᱟᱜ ᱵᱟᱧᱪᱟᱣ ᱨᱮᱭᱟᱜ ᱫᱟᱭᱤᱛᱛᱚ ᱫᱚ ᱟᱢᱟᱜ ᱠᱟᱱᱟ᱾ ᱮᱴᱟᱜ ᱦᱚᱲ ᱫᱚ ᱵᱟᱭ ᱵᱟᱧᱪᱟᱣ ᱫᱟᱲᱮᱭᱟᱜᱼᱟᱭ, ᱮᱴᱟᱜ ᱦᱚᱲ ᱫᱚ ᱦᱮᱡ ᱠᱟᱛᱮᱫ ᱮ ᱜᱚᱲᱚ ᱫᱟᱲᱮᱭᱟᱢᱟᱭ᱾ ᱱᱚᱣᱟ ᱠᱚ ᱟᱞᱮ ᱯᱟᱦᱴᱟ ᱥᱮᱫ ᱠᱷᱚᱱ ᱟᱹᱰᱤ ᱱᱮᱦᱚᱨ ᱟᱨᱫᱟᱥ ᱛᱟᱦᱮᱱ ᱠᱟᱱᱟ᱾ ᱟᱨ ᱵᱩᱡᱽ ᱛᱟᱵᱚᱱ ᱯᱮ᱾ ᱢᱟ ᱛᱚᱵᱮ ᱥᱟᱱᱟᱢ ᱠᱚ ᱡᱚᱦᱟᱨ᱾